ᱳᱭᱮᱥᱴ ᱵᱮᱝᱜᱚᱞ ᱯᱚᱱᱚᱛ ᱨᱮᱱᱟᱜ ᱩᱛᱛᱚᱨ ᱫᱤᱱᱟᱡᱽᱯᱩᱨ ᱦᱚᱱᱚᱛ ᱨᱮᱱᱟᱜ ᱠᱚᱨᱚᱱᱫᱤᱜᱷᱤ ᱛᱷᱟᱱᱟ ᱴᱚᱴᱷᱟ ᱨᱮ ᱥᱟᱱᱛᱟᱲ ᱜᱟᱛᱟᱠ ᱨᱮᱱ ᱦᱚᱲ ᱚᱛ ᱦᱟᱥᱟ ᱱᱤᱭᱮᱛᱮ ᱠᱷᱟᱹᱯᱟᱹᱨᱤ ᱠᱚ ᱮᱛᱚᱦᱚᱵ ᱟᱠᱟᱫᱟ᱾ ᱦᱚᱲ ᱠᱚᱣᱟᱜ ᱠᱟᱛᱷᱟ ᱛᱮ ᱵᱟᱲᱟᱭᱚᱜ ᱠᱟᱱᱟ, ᱢᱤᱫ ᱥᱟᱱᱛᱟᱲ ᱜᱟᱛᱟᱠ ᱨᱮᱱ ᱛᱤᱨᱞᱟᱹ ᱵᱚᱭᱦᱟ ᱴᱷᱮᱱ ᱠᱷᱚᱱ ᱚᱛ ᱦᱟᱥᱟ ᱵᱟᱨᱟᱵᱟᱨᱤ ᱦᱟᱹᱴᱤᱧ ᱮ ᱠᱷᱚᱡᱚᱜ ᱠᱟᱱᱟᱭ᱾ ᱩᱱᱤ ᱛᱤᱨᱞᱟᱹ ᱥᱟᱱᱛᱟᱲ ᱥᱚᱢᱟᱡᱽ ᱨᱮᱭᱟᱜ ᱟᱹᱱ ᱟᱹᱨᱤ ᱞᱮᱠᱟᱛᱮ ᱚᱛ ᱦᱟᱥᱟ ᱛᱤᱱᱟᱹᱜ ᱜᱟᱱᱮ ᱧᱟᱢᱟᱭ, ᱚᱱᱟ ᱞᱟᱹᱜᱤᱫ ᱛᱮ ᱜᱟᱞᱢᱟᱨᱟᱣ ᱠᱚ ᱫᱩᱲᱩᱵ ᱞᱮᱱᱟ ᱠᱟᱨᱟᱱᱫᱤᱜᱷᱤ ᱥᱩᱨ ᱨᱮᱭᱟᱜ ᱢᱤᱫ ᱰᱟᱹᱦᱤ ᱨᱮ᱾ ᱫᱤᱥᱚᱢ ᱛᱟᱞᱟᱨᱮ ᱥᱟᱱᱛᱟᱲ ᱜᱟᱛᱟᱠ ᱨᱮᱱ ᱦᱚᱲ ᱠᱚᱫᱚ ᱮᱴᱟᱜ ᱜᱟᱛᱟᱠ ᱨᱮᱱ ᱦᱚᱲ ᱠᱷᱚᱱ ᱱᱟᱭᱛᱮ ᱱᱟᱯᱟᱭ ᱛᱮ, ᱥᱩᱠ ᱛᱮ, ᱥᱟᱶᱟᱨ ᱛᱮ, ᱠᱩᱥᱤ ᱛᱮ, ᱨᱟᱹᱥᱠᱟᱹ ᱛᱮᱠᱚ ᱛᱟᱦᱮᱸ ᱠᱟᱱᱟ᱾ ᱚᱱᱟᱛᱮ ᱥᱟᱱᱛᱟᱲ ᱥᱚᱢᱟᱡᱽ ᱨᱮᱱ ᱦᱚᱲ ᱠᱚᱫᱚ ᱵᱚᱭᱦᱟ ᱠᱚ, ᱢᱤᱥᱮᱨᱟ ᱠᱚ, ᱫᱮᱣ ᱠᱚ, ᱵᱷᱟᱹᱜᱤᱱ ᱠᱚ, ᱫᱟᱹᱭ ᱠᱚ, ᱫᱟᱫᱟ ᱠᱚ ᱵᱟᱦᱟ ᱨᱮ ᱥᱚᱨᱦᱟᱭ ᱨᱮ ᱟᱹᱰᱤ ᱱᱟᱭᱛᱮ ᱱᱟᱯᱟᱭ ᱛᱮᱠᱚ ᱮᱱᱮᱡ ᱟᱠᱚ, ᱥᱮᱨᱮᱧ ᱟᱠᱚ, ᱨᱟᱹᱥᱠᱟᱹ ᱡᱚᱝ ᱟᱠᱚ᱾ ᱱᱤᱛᱚᱜ ᱧᱮᱞᱚᱜ ᱠᱟᱱᱟ, ᱥᱟᱱᱛᱟᱲ ᱜᱟᱛᱟᱠ ᱨᱮᱱ ᱦᱚᱲ ᱠᱚ ᱛᱟᱞᱟ ᱨᱮᱦᱚᱸ ᱮᱯᱮᱨᱦᱮᱸᱰᱮᱡ ᱥᱤᱨᱡᱟᱹᱜ ᱠᱟᱱᱟ᱾ ᱱᱚᱝᱠᱟᱱ ᱪᱤᱛᱟᱹᱨ ᱜᱮ ᱧᱮᱞ ᱮᱱᱟ ᱯᱚᱥᱪᱤᱢ ᱵᱚᱝᱜᱚ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱠᱚᱨᱚᱱᱫᱤᱜᱷᱤ ᱛᱷᱟᱱᱟ ᱴᱚᱴᱷᱟ ᱨᱮᱭᱟᱜ ᱢᱤᱫ ᱥᱟᱱᱛᱟᱲ ᱟᱛᱳ ᱨᱮ᱾ ᱚᱱᱟ ᱛᱷᱟᱱᱟ ᱴᱚᱴᱷᱟ ᱨᱮᱱ ᱜᱮ ᱢᱤᱫᱴᱟᱝ ᱜᱷᱟᱨᱚᱸᱡᱽ ᱨᱮ ᱠᱩᱲᱤ ᱠᱚᱲᱟ ᱢᱤᱞᱟᱹ ᱠᱟᱛᱮᱫ ᱯᱩᱱ ᱵᱚᱭᱦᱟ ᱠᱚ ᱛᱟᱦᱮᱸ ᱠᱟᱱᱟ᱾ ᱠᱚᱲᱟ ᱫᱚᱭ ᱢᱤᱫ ᱵᱚᱭᱦᱟ ᱜᱮᱭᱟ, ᱠᱩᱲᱤ ᱫᱚᱠᱚ ᱯᱮ ᱵᱚᱭᱦᱟᱜᱼᱟ᱾ ᱩᱱᱤ ᱠᱚᱲᱟᱦᱟᱜ ᱧᱩᱛᱩᱢ ᱫᱚ ᱛᱟᱞᱩ ᱢᱟᱨᱰᱤ᱾ ᱩᱱᱤ ᱠᱚᱲᱟᱦᱟᱜ ᱞᱟᱹᱭ, ᱨᱟᱠᱟᱵ ᱠᱟᱫᱟᱭ ᱯᱨᱚᱛᱷᱚᱢ ᱥᱩᱨᱩ ᱨᱮᱫᱚ ᱞᱟᱹᱴᱩᱭᱤᱡ ᱥᱤᱛᱟ ᱢᱟᱨᱰᱤ᱾ ᱟᱨ ᱛᱟᱨᱯᱚᱨ? ᱤᱱᱟᱹ ᱛᱟᱨᱯᱚᱨᱮ ᱫᱚ ᱛᱟᱞᱢᱤ ᱢᱟᱨᱰᱤ᱾ ᱛᱟᱞᱢᱤ ᱢᱟᱨᱰᱤ᱾ ᱦᱮᱸ᱾ ᱩᱱᱠᱤᱱ ᱫᱚ ᱪᱮᱫ ᱠᱤᱱ ᱢᱮᱱᱫᱟ ᱱᱤᱛᱚᱜ? ᱩᱱᱠᱤᱱ ᱠᱤᱱ ᱢᱮᱱᱫᱟ, ᱞᱟᱦᱟ ᱛᱮᱞᱮ ᱢᱮᱱ ᱞᱮᱫᱟ 1.5 ᱞᱟᱠᱷ ᱠᱟᱛᱮ ᱞᱮ ᱮᱢᱟ ᱯᱮᱭᱟ, ᱥᱮᱞᱮ ᱚᱱᱟ ᱠᱟᱛᱷᱟ ᱞᱮ ᱜᱚᱴᱟ ᱞᱮᱫᱟ᱾ ᱚᱱᱟ ᱠᱟᱛᱷᱟ ᱱᱤᱛ ᱠᱤᱱ ᱵᱟᱹᱠᱤᱱ ᱦᱮᱡ ᱞᱮᱫᱟ᱾ ᱱᱤᱛᱚᱜ ᱫᱚ ᱟᱨᱦᱚᱸ ᱟᱞᱮ ᱢᱟᱨᱯᱤᱴ, ᱵᱟᱨ ᱯᱮ ᱫᱷᱚᱢ, ᱢᱤᱫ ᱫᱷᱚᱢ ᱠᱚ ᱜᱮᱨ, ᱵᱟᱨ ᱫᱷᱚᱢ ᱠᱚ ᱜᱮᱨ ᱠᱤᱫᱤᱧᱟ ᱥᱚᱢᱟᱡᱽ ᱵᱷᱤᱛᱤᱨ ᱨᱮ, ᱢᱟᱹᱡᱷᱤ ᱵᱟᱵᱟ ᱥᱟᱢᱟᱝ ᱨᱮᱠᱚ ᱜᱮᱨ ᱞᱟᱹᱲᱦᱟᱹᱭ᱾ ᱛᱚ ᱚᱠᱚᱭᱴᱟᱜ ᱞᱟᱹᱲᱦᱟᱹᱭ ᱞᱮᱫ ᱢᱮᱭᱟ? ᱞᱟᱹᱴᱩᱭᱤᱡ ᱨᱮᱱ ᱡᱟᱶᱟᱭ ᱠᱚᱲᱟ᱾ ᱡᱟᱶᱟᱭ ᱠᱚᱲᱟ᱾ ᱦᱟᱲᱢᱟ ᱦᱮᱢᱵᱨᱚᱢ᱾ ᱛᱚ ᱟᱯᱮᱭᱟᱜ ᱡᱩᱢᱤ ᱫᱚ ᱛᱤᱱᱟᱹᱜ ᱯᱟᱲᱟᱣ ᱠᱟᱱᱟ ᱚᱸᱰᱮ ᱫᱚ? ᱟᱞᱮᱭᱟᱜ ᱡᱩᱢᱤ ᱯᱟᱲᱟᱣ ᱠᱟᱱᱟ 48 ᱥᱚᱛᱚᱠ᱾ 48 ᱥᱚᱛᱚᱠ? ᱛᱚ ᱩᱱᱠᱤᱱ ᱱᱤᱛᱚᱜ ᱛᱤᱱᱟᱹᱜ ᱜᱟᱱ ᱠᱤᱱ ᱠᱷᱚᱡᱚᱜ ᱠᱟᱱᱟ? ᱟᱫᱷᱟ ᱟᱫᱷᱤ? ᱟᱫᱷᱟ ᱟᱫᱷᱤ ᱠᱤᱱ ᱠᱷᱚᱡᱚᱜ ᱠᱟᱱᱟ ᱩᱱᱠᱤᱱ᱾ ᱢᱟᱱᱮ ᱥᱚᱢᱟᱱ ᱵᱷᱟᱜᱽ ᱠᱤᱱ ᱠᱷᱚᱡᱚᱜ ᱠᱟᱱᱟ? ᱦᱮᱸ, ᱥᱚᱢᱟᱱ ᱵᱷᱟᱜᱽ᱾ ᱛᱚ ᱱᱤᱭᱟᱹ ᱫᱚ ᱦᱚᱸᱜᱼᱚᱭ ᱟᱹᱰᱤ ᱫᱤᱱ ᱢᱟ ᱦᱟᱸᱜ ᱱᱤᱭᱟᱹ ᱠᱟᱛᱷᱟ ᱢᱟ ᱵᱟᱝ ᱨᱟᱠᱟᱵ ᱠᱟᱱ ᱛᱟᱦᱮᱱᱟ, ᱢᱮᱱᱠᱷᱟᱱ ᱩᱱᱠᱤᱱᱟᱜ ᱵᱟᱯᱞᱟ ᱛᱤᱱᱟᱹᱜ ᱫᱤᱱ ᱨᱮ ᱦᱩᱭ ᱠᱟᱱᱟ? ᱵᱟᱯᱞᱟ ᱫᱚ ᱤᱧ ᱫᱚ ᱠᱟᱹᱴᱤᱡ ᱜᱤᱧ ᱛᱟᱦᱮᱸ ᱠᱟᱱᱟ᱾ ᱩᱱᱠᱤᱱᱟᱜ ᱵᱟᱯᱞᱟ ᱫᱚ ᱵᱟᱹᱧ ᱫᱤᱥᱟᱹᱭᱟ ᱤᱧ ᱫᱚ᱾ ᱛᱚ ᱩᱱ ᱡᱚᱠᱷᱚᱡ ᱵᱟᱹᱠᱤᱱ ᱠᱷᱚᱡ ᱞᱮᱱᱟ, ᱱᱤᱛᱚᱜ ᱪᱮᱫᱟᱜ ᱠᱤᱱ ᱠᱷᱚᱡᱚᱜ ᱠᱟᱱᱟ? ᱱᱤᱛᱚᱜ ᱫᱚ ᱚᱱᱟ ᱯᱚᱭᱥᱟ ᱧᱮᱧᱮᱞ ᱛᱮ ᱠᱤᱱ ᱠᱷᱚᱡᱚᱜ ᱠᱟᱱᱟ ᱱᱤᱛᱚᱜ ᱫᱚ᱾ ᱪᱮᱫ ᱨᱮᱭᱟᱜ ᱯᱚᱭᱥᱟ? ᱚᱱᱮ ᱡᱮ ᱵᱟᱭᱯᱟᱥ ᱨᱮ ᱪᱟᱞᱟᱜ ᱠᱟᱱ᱾ ᱡᱟᱶᱟᱭ ᱟᱠᱟᱱ ᱟᱨ ᱱᱚᱰᱮ ᱟᱞᱮ ᱚᱱᱟᱛᱮ᱾ ᱵᱟᱹᱧ ᱵᱩᱡᱷᱟᱹᱣ ᱞᱮᱫᱟ, ᱵᱟᱭᱯᱟᱥ ᱪᱮᱫ ᱵᱟᱭᱯᱟᱥ? ᱚᱱᱟ ᱥᱚᱲᱚᱠ ᱨᱮ ᱪᱟᱞᱟᱜ ᱠᱟᱱᱟ᱾ ᱥᱚᱲᱚᱠ ᱯᱷᱳᱨ ᱞᱟᱭᱤᱱ ᱦᱩᱭ ᱠᱟᱱᱟ᱾ ᱯᱷᱳᱨ ᱞᱟᱭᱤᱱ ᱦᱩᱭᱩᱜ ᱠᱟᱱᱟ᱾ ᱚᱱᱟ ᱨᱮᱭᱟᱜ ᱴᱟᱠᱟᱢ ᱧᱟᱢ ᱠᱟᱫᱟ? ᱵᱟᱹᱧ ᱧᱟᱢ ᱠᱟᱫᱟ᱾ ᱚᱱᱟᱜᱮ ᱡᱷᱟᱢᱮᱞᱟ ᱦᱩᱭ ᱠᱟᱱᱟ᱾ ᱩᱱᱤ ᱠᱚᱲᱟᱣᱟᱜ ᱠᱟᱛᱷᱟ ᱨᱮ ᱵᱟᱰᱟᱭᱚᱜ ᱠᱟᱱᱟ, ᱟᱡ ᱫᱤᱫᱤ ᱛᱟᱠᱚ ᱩᱱᱤ ᱫᱚ ᱛᱟᱵᱮᱨ ᱡᱚᱢ ᱞᱟᱹᱜᱤᱫ ᱡᱟᱭᱜᱟᱭ ᱮᱢᱟ ᱠᱚ ᱠᱟᱱ ᱛᱟᱦᱮᱸᱫ ᱟᱨ ᱡᱚᱛᱚᱣᱟᱜ ᱜᱮᱠᱚ ᱜᱟᱞᱢᱟᱨᱟᱣ ᱜᱚᱴᱟ ᱞᱮᱫᱼᱟ᱾ ᱢᱮᱱᱠᱷᱟᱱ ᱱᱤᱛ ᱫᱚ ᱚᱱᱟ ᱜᱟᱞᱢᱟᱨᱟᱣ ᱨᱮ ᱟᱡ ᱫᱤᱫᱤ ᱛᱮᱧᱟᱝ ᱛᱟᱠᱚ ᱨᱟᱹᱡᱤ ᱵᱟᱹᱱᱩᱜ ᱠᱚᱣᱟ᱾ ᱩᱱᱠᱩ ᱫᱚ ᱵᱟᱝᱢᱟ ᱩᱱᱤ ᱠᱚᱲᱟ ᱴᱷᱮᱱ ᱠᱷᱚᱱ ᱵᱟᱵᱟᱣᱟᱜ ᱚᱝᱥᱚ ᱟᱫᱷᱟ ᱟᱹᱫᱷᱤ ᱠᱚ ᱦᱟᱛᱟᱣᱟ᱾ ᱚᱱᱟ ᱱᱤᱭᱟᱹ ᱛᱮᱜᱮ ᱮᱴᱠᱮᱴᱚᱬᱮ ᱫᱚ ᱥᱤᱨᱡᱟᱹᱣ ᱟᱠᱟᱱᱟ᱾ ᱟᱛᱳ ᱢᱟᱹᱡᱷᱤ ᱵᱟᱵᱟ ᱠᱚ, ᱟᱛᱳ ᱴᱚᱞᱟ ᱨᱮᱱ ᱫᱩᱣᱟᱫᱚᱥ ᱠᱚ ᱜᱟᱞᱢᱟᱨᱟᱣ ᱛᱟᱞᱟᱛᱮ ᱪᱮᱫ ᱞᱮᱠᱟ ᱛᱮᱠᱚ ᱱᱟᱯᱟᱭ ᱠᱚᱜᱼᱟ, ᱚᱱᱟ ᱜᱷᱟᱨᱚᱸᱡᱽ ᱨᱮᱱ ᱦᱚᱲ ᱚᱱᱟ ᱜᱮᱠᱚ ᱜᱚᱴᱟᱭᱮᱫ ᱠᱟᱱᱟ᱾ ᱢᱮᱱᱠᱷᱟᱱ ᱢᱤᱫ ᱯᱟᱦᱴᱟ ᱨᱮᱱ ᱦᱚᱲ ᱠᱚ ᱫᱩᱲᱩᱵᱚᱜ ᱠᱟᱱᱟ, ᱢᱤᱫ ᱯᱟᱦᱴᱟ ᱨᱮᱱ ᱦᱚᱲ ᱵᱟᱝ ᱠᱚ ᱫᱩᱲᱩᱵᱚᱜ ᱠᱟᱱᱟ᱾ ᱚᱱᱟ ᱞᱮᱠᱟᱛᱮ ᱜᱟᱞᱢᱟᱨᱟᱣ ᱫᱚ ᱵᱟᱝ ᱪᱟᱵᱟ ᱩᱛᱟᱹᱨᱚᱜ ᱠᱟᱱᱟ᱾ ᱚᱱᱟ ᱡᱩᱢᱤ ᱡᱟᱭᱜᱟ ᱨᱮᱭᱟᱜ ᱜᱟᱞᱢᱟᱨᱟᱣ ᱤᱫᱤ ᱠᱟᱛᱮ ᱩᱛᱛᱚᱨ ᱫᱤᱱᱟᱡᱽᱯᱩᱨ ᱦᱚᱱᱚᱛ ᱨᱮᱱ ᱜᱮ ᱟᱹᱰᱤ ᱜᱟᱱ ᱥᱚᱝᱜᱚᱴᱷᱚᱱ ᱨᱮᱱ ᱦᱚᱲ ᱥᱮᱴᱮᱨ ᱠᱚ ᱛᱟᱦᱮᱸ ᱠᱟᱱᱟ, ᱢᱟᱹᱡᱷᱤ ᱯᱟᱨᱜᱟᱱᱟ ᱠᱚ ᱥᱮᱴᱮᱨ ᱠᱚ ᱛᱟᱦᱮᱸ ᱠᱟᱱᱟ᱾ ᱟᱸᱡᱚᱢᱟᱵᱚᱱ ᱱᱤᱛᱚᱜ ᱩᱱᱠᱩᱣᱟᱜ ᱠᱟᱛᱷᱟ᱾ ᱞᱟᱦᱟ ᱛᱮᱫᱚ ᱢᱤᱫ ᱦᱚᱲᱮ ᱠᱷᱚᱡᱚᱜ ᱠᱟᱱ ᱛᱟᱦᱮᱱᱟ, ᱱᱤᱛᱚᱜ ᱫᱚ ᱡᱚᱛᱚ ᱠᱚ ᱠᱷᱚᱡᱚᱜᱚᱜ ᱠᱟᱱᱟ᱾ ᱛᱤᱱᱟᱹᱜ ᱠᱩᱲᱤ ᱵᱚᱭᱦᱟ ᱠᱚ ᱠᱷᱚᱡᱚᱜ ᱠᱟᱱᱟ ᱡᱩᱢᱤ? ᱯᱮ ᱦᱚᱲ᱾ ᱟᱨ ᱠᱚᱲᱟ ᱵᱚᱭᱦᱟ ᱛᱤᱱᱟᱹᱜ ᱢᱮᱱᱟᱜ ᱠᱚᱣᱟ? ᱢᱤᱫᱴᱟᱝ᱾ ᱢᱤᱫᱴᱟᱝ? ᱦᱳᱭ᱾ ᱛᱚ ᱩᱱᱠᱩ ᱫᱚ ᱪᱮᱫ ᱛᱟᱵᱮᱱ ᱡᱚᱢ ᱠᱚ ᱠᱷᱚᱡᱚᱜ ᱠᱟᱱᱟ ᱥᱮ ᱟᱫᱷᱟ ᱟᱫᱷᱤ? ᱟᱫᱷᱟ ᱟᱫᱷᱤ᱾ ᱟᱫᱷᱟ ᱟᱫᱷᱤ ᱡᱩᱢᱤ ᱠᱚ ᱠᱷᱚᱡᱚᱜ ᱠᱟᱱᱟ? ᱟᱫᱷᱟ ᱟᱫᱷᱤ ᱠᱚ ᱠᱷᱚᱡᱚᱜ ᱠᱟᱱᱟ᱾ ᱛᱚ ᱟᱛᱳ ᱨᱮᱱ ᱦᱚᱲ ᱱᱤᱭᱟᱹ ᱫᱩᱲᱩᱵ ᱠᱟᱛᱮ ᱯᱮ ᱜᱟᱞᱢᱟᱨᱟᱣ ᱜᱚᱴᱟᱣ ᱠᱟᱫᱟ ᱥᱮ ᱵᱟᱝ? ᱜᱚᱴᱟ ᱛᱟᱦᱮᱸ ᱠᱟᱱᱟ, ᱵᱟᱭ ᱫᱩᱲᱩᱵᱚᱜᱼᱟ᱾ ᱚᱠᱚᱭ ᱵᱟᱭ ᱫᱩᱲᱩᱵᱚᱜᱼᱟ? ᱚᱠᱚᱭᱴᱟᱜ ᱱᱤᱛᱚᱜ ᱠᱷᱚᱡᱚᱜ ᱠᱟᱱ ᱥᱤᱛᱟ ᱢᱟᱨᱰᱤ, ᱦᱮᱸ᱾ ᱩᱱᱤ ᱵᱟᱭ ᱫᱩᱲᱩᱵᱚᱜ ᱠᱟᱱᱟ᱾ ᱵᱟᱭ ᱫᱩᱲᱩᱵᱚᱜ ᱠᱟᱱᱟ᱾ ᱵᱚᱞᱟᱣ ᱞᱟᱸᱜᱟᱭᱮᱱᱟᱹᱧ ᱟᱭᱢᱟ ᱫᱚᱢ, ᱵᱟᱭ ᱫᱩᱲᱩᱵᱚᱜ ᱠᱟᱱᱟ᱾ ᱥᱚᱢᱟᱡᱽ ᱨᱮ ᱤᱧᱟᱹᱜ ᱢᱟᱱ ᱢᱟ ᱵᱟᱭ ᱫᱚᱦᱚᱭᱮᱫ ᱠᱟᱱ᱾ ᱡᱮ ᱱᱚᱣᱟ ᱵᱤᱥᱚᱭ ᱛᱮ ᱢᱚᱴᱟᱢᱩᱴᱤ ᱜᱚᱛᱚ 3 ᱵᱚᱪᱷᱚᱨ ᱠᱷᱚᱱ, 2018 ᱢᱟᱡᱷᱟᱢᱟᱡᱷᱤ ᱠᱷᱚᱱ ᱟᱨᱠᱤ ᱱᱤᱭᱟᱹ ᱵᱤᱥᱚᱭ ᱛᱮ ᱪᱚᱨᱪᱟ ᱦᱩᱭᱩᱜ ᱠᱟᱱᱟ᱾ ᱮᱵᱚᱝ ᱢᱤᱫ ᱡᱟᱭᱜᱟ ᱨᱮ ᱠᱟᱥᱴᱚᱢᱟᱨᱤ ᱞᱚ ᱥᱟᱠᱥᱮᱥᱯᱷᱩᱞᱤ ᱮᱯᱞᱟᱭ ᱠᱟᱱᱟ᱾ ᱮᱵᱟᱨ ᱱᱚᱰᱮ ᱠᱩᱲᱤ ᱠᱟᱥᱴᱚᱢᱟᱨᱤ ᱞᱚ ᱨᱮ ᱚᱠᱟᱴᱟᱜ ᱚᱞ ᱢᱮᱱᱟᱜ, 1996 Madhu Kishore versus State of Bihar, Supreme Court ᱟᱜ ᱡᱟᱡᱽᱢᱮᱱᱴ, ᱚᱸᱰᱮ ᱠᱤᱱᱛᱩ ᱥᱟᱯᱷᱟ ᱛᱮ ᱚᱞ ᱢᱮᱱᱟᱜᱼᱟ ᱡᱮ ᱠᱩᱲᱤ ᱜᱤᱫᱽᱨᱟᱹ ᱠᱤᱱᱛᱩ ᱡᱚᱱᱢᱚ ᱛᱮ ᱡᱚᱢᱤ ᱫᱚ ᱵᱟᱠᱚ ᱦᱟᱢᱮᱴ ᱫᱟᱲᱮᱭᱟᱜᱼᱟ᱾ ᱮᱵᱟᱨ ᱚᱸᱰᱮ ᱪᱮᱫᱟᱜ ᱵᱟᱠᱚ ᱦᱟᱢᱮᱴ ᱫᱟ? ᱚᱸᱰᱮ ᱦᱚᱸ ᱢᱤᱫᱴᱟᱝ ᱡᱟᱡᱽᱢᱮᱱᱴ, ᱩᱱᱠᱩ ᱡᱟᱡᱽ, ᱥᱩᱯᱨᱤᱢ ᱠᱳᱨᱴ ᱨᱮ ᱡᱟᱡᱽ ᱢᱤᱫᱴᱟᱝ, ᱩᱱᱠᱩ ᱢᱤᱫᱴᱟᱝ ᱟᱨᱠᱤ ᱢᱟᱱᱮ ᱟᱥᱚᱝᱠᱟ ᱠᱚ ᱯᱨᱚᱠᱟᱥ ᱠᱟᱜᱼᱟ ᱡᱮ ᱠᱩᱲᱤ ᱜᱤᱫᱽᱨᱟᱹ ᱡᱩᱫᱤ ᱡᱚᱢᱤ ᱠᱚ ᱧᱟᱢ ᱠᱷᱟᱡ, ᱛᱟᱦᱚᱞᱮ ᱫᱚ ᱪᱮᱫ ᱠᱚ ᱪᱤᱠᱟᱹᱭᱟ, ᱮᱴᱟᱜ ᱜᱟᱛᱟᱠ ᱨᱮᱱ, ᱵᱤᱥᱮᱥ ᱠᱟᱭᱛᱮ ᱫᱤᱠᱩ ᱦᱚᱯᱚᱱ, ᱟᱵᱚᱨᱮᱱ ᱠᱩᱲᱤ ᱜᱤᱫᱽᱨᱟᱹ ᱠᱚ ᱵᱟᱯᱞᱟ ᱠᱚᱣᱟ ᱟᱨ ᱡᱩᱢᱤ ᱠᱚ ᱦᱟᱢᱮᱴ ᱡᱚᱝᱟ᱾ ᱚᱱᱟ ᱢᱤᱫᱴᱟᱝ ᱵᱚᱛᱚᱨ ᱢᱮᱱᱟᱜᱼᱟ᱾ ᱟᱨ ᱫᱚᱥᱟᱨ ᱠᱟᱛᱷᱟ ᱢᱮᱱᱟᱜᱼᱟ ᱡᱮ ᱱᱚᱜᱼᱚᱭ ᱡᱮ ᱟᱵᱚ, ᱱᱚᱜᱼᱚᱭ ᱡᱮ ᱯᱨᱚᱛᱷᱟ ᱪᱟᱞᱟᱣ ᱦᱤᱡᱩᱜ ᱠᱟᱱ ᱟᱹᱰᱤ ᱫᱤᱱ ᱥᱮᱫᱟᱭ ᱠᱷᱚᱱ, ᱡᱮ ᱠᱩᱲᱤ ᱜᱤᱫᱽᱨᱟᱹ ᱫᱚ ᱟᱯᱟᱵᱟᱨᱮ ᱚᱲᱟᱜ ᱠᱷᱚᱱ ᱡᱚᱠᱷᱚᱱ ᱠᱚ ᱵᱟᱯᱞᱟ ᱠᱟᱛᱮ ᱠᱚ ᱵᱤᱫᱟᱹᱭᱟ, ᱛᱚᱠᱷᱚᱱ ᱠᱤᱱᱛᱩ ᱚᱱᱟ ᱛᱟᱵᱮᱱ ᱡᱚᱢ, ᱠᱷᱟᱹᱡᱟᱹᱲᱤ ᱡᱚᱢ ᱢᱤᱫᱴᱟᱝ ᱯᱨᱚᱛᱷᱟ ᱢᱮᱱᱟᱜᱼᱟ᱾ ᱠᱤᱪᱷᱩ ᱡᱚᱢᱤ ᱫᱚᱠᱚ ᱧᱟᱢ ᱜᱮᱭᱟ, ᱮᱠᱫᱚᱢ ᱫᱚ ᱵᱟᱝ ᱡᱮ ᱵᱟᱠᱚ ᱧᱟᱢᱟ, ᱡᱚᱢᱤ ᱫᱚᱠᱚ ᱧᱟᱢ ᱜᱮᱭᱟ᱾ ᱮᱵᱟᱨ ᱩᱱᱤ ᱛᱤᱱᱟᱹᱜ ᱯᱟᱨᱥᱮᱱᱴ ᱡᱚᱢᱤ ᱧᱟᱢᱟ, ᱚᱱᱟ ᱫᱚ ᱚᱱᱟ ᱟᱛᱳ ᱨᱮᱱ ᱜᱟᱨᱡᱮᱱ, ᱚᱱᱟ ᱟᱛᱳ ᱨᱮᱱ ᱢᱟᱺᱡᱷᱤ ᱦᱟᱲᱟᱢ ᱠᱚ ᱴᱷᱤᱠᱟ᱾ ᱢᱟᱹᱱᱟᱱ ᱦᱚᱲ ᱠᱚᱣᱟᱜ ᱠᱟᱛᱷᱟ ᱨᱮ ᱵᱟᱰᱟᱭᱮᱱᱟ, ᱠᱩᱲᱤ ᱦᱚᱯᱚᱱ ᱫᱚ ᱵᱟᱝᱢᱟ ᱛᱟᱵᱮᱱ ᱡᱚᱢ ᱞᱟᱹᱜᱤᱫ ᱡᱟᱭᱜᱟ ᱜᱮᱠᱚ ᱧᱟᱢᱟ᱾ ᱩᱛᱛᱚᱨ ᱫᱤᱱᱟᱡᱽᱯᱩᱨ ᱠᱷᱚᱱ ᱵᱟᱹᱡᱟᱹᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾